ᱵᱤᱴᱤ ᱯᱤᱝᱠᱤ, ᱮ ᱢᱟ, ᱚᱠᱟ ᱛᱮᱢ ᱥᱮᱱᱚᱜ ᱠᱟᱱᱟ? ᱤᱭᱟᱹ, ᱚᱱᱛᱮ ᱫᱟᱬᱟᱱᱤᱧ ᱪᱟᱞᱟᱜ ᱠᱟᱱ ᱛᱟᱦᱮᱸᱫ᱾ ᱫᱟᱬᱟᱱᱮᱢ ᱥᱮᱱᱚᱜ ᱠᱟᱱᱟ ᱵᱟᱝ? ᱦᱳᱭ᱾ ᱤᱭᱟᱹ, ᱯᱩᱭᱥᱟᱹ ᱢᱮᱱᱟᱜ ᱛᱟᱢᱟ? ᱯᱩᱭᱥᱟᱹ ᱫᱚ ᱵᱟᱝᱟ, ᱤᱱᱠᱟᱹ ᱠᱚᱢ ᱧᱚᱜ ᱢᱮᱱᱟᱜᱼᱟ᱾ ᱠᱚᱢ ᱧᱚᱜ ᱢᱮᱱᱟᱜᱼᱟ? ᱟᱢᱟᱜ ᱫᱟᱬᱟᱱᱮᱢ ᱪᱟᱞᱟᱜᱼᱟ, ᱡᱟᱦᱟᱸ ᱞᱮᱠᱟ ᱯᱩᱭᱥᱟᱹ ᱠᱷᱚᱨᱪᱚᱜᱼᱟ, ᱟᱫᱚ ᱵᱟᱢ ᱠᱚᱭᱤᱧ ᱠᱟᱱᱟ᱾ ᱦᱳᱭ, ᱫᱮ ᱛᱚᱵᱮ ᱮᱢ ᱡᱩᱴᱤᱡ ᱟᱹᱧ ᱢᱮ ᱟᱫᱚ᱾ ᱱᱮ᱾ ᱟᱪᱪᱷᱟ, ᱴᱷᱤᱠ ᱜᱮᱭᱟ, ᱱᱤᱭᱟᱹ ᱛᱮᱜᱮ ᱦᱩᱭᱩᱜ ᱛᱤᱧᱟᱹ, ᱪᱟᱞᱟᱜ ᱠᱟᱹᱱᱟᱹᱧ, ᱦᱳᱭ᱾ ᱦᱮᱸ᱾ ᱜᱤᱫᱽᱨᱟᱹ ᱯᱩᱭᱥᱟᱹ ᱠᱚᱦᱚᱸ ᱵᱟᱭ ᱤᱫᱤᱭᱟ, ᱠᱷᱟᱹᱞᱤ ᱫᱟᱬᱟᱱᱮ ᱪᱟᱞᱟᱜᱼᱟ᱾ ᱟᱨ ᱵᱤᱴᱤ ᱫᱚ ᱚᱠᱟᱛᱮᱢ ᱵᱷᱮᱡᱟ ᱜᱚᱫ ᱠᱮᱫᱮᱭᱟ? ᱟᱢ ᱠᱷᱟᱹᱛᱤᱨ ᱛᱮᱜᱮ ᱩᱱᱤ ᱠᱩᱲᱤ ᱜᱤᱫᱽᱨᱟᱹ ᱫᱚᱢ ᱠᱷᱟᱨᱟᱯ ᱪᱟᱵᱟᱭᱮ ᱠᱟᱱᱟ᱾ ᱟᱢ ᱜᱮᱛᱚᱢ ᱮᱢᱟᱭ ᱠᱟᱱ, ᱩᱱᱤ ᱵᱟᱭ ᱠᱷᱚᱡᱚᱜ ᱠᱟᱱ ᱨᱮᱦᱚᱸ ᱡᱚᱵᱚᱨᱡᱚᱥᱛᱤᱢ ᱮᱢᱟᱭ ᱠᱟᱱᱟ᱾ ᱮ ᱜᱚ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱱᱤᱛᱚᱜ ᱠᱩᱲᱤ ᱜᱤᱫᱽᱨᱟᱹ ᱫᱚ ᱟᱫᱚ ᱥᱮᱫᱟᱭ ᱞᱮᱠᱟ ᱫᱚ ᱵᱟᱹᱱᱩᱜ ᱠᱚᱣᱟ᱾ ᱟᱢ ᱡᱟᱦᱟᱸ ᱞᱮᱠᱟᱢ ᱞᱟᱹᱭᱮᱜᱼᱟ ᱱᱟᱦᱟᱜ, ᱠᱩᱲᱤ ᱜᱤᱫᱽᱨᱟᱹ ᱠᱷᱟᱨᱟᱯᱚᱜ ᱠᱟᱱᱟ, ᱠᱷᱟᱨᱟᱯ ᱠᱚᱫᱚ ᱵᱟᱝᱟ᱾ ᱩᱱᱤ ᱫᱚ ᱫᱤᱥᱚᱢ ᱫᱩᱱᱤᱭᱟᱹ ᱫᱟᱬᱟ ᱞᱮᱠᱷᱟᱱ ᱵᱩᱫᱽᱫᱷᱤ ᱰᱷᱮᱨᱚᱜ ᱛᱟᱭᱟ᱾ ᱟᱨ ᱩᱱᱫᱤᱱ ᱞᱮᱠᱟ ᱠᱩᱲᱤ ᱜᱤᱫᱽᱨᱟᱹ ᱫᱚ ᱛᱚᱞ ᱫᱚᱦᱚ ᱠᱟᱛᱮ ᱫᱚ ᱱᱮᱛᱟᱨ ᱫᱚ ᱵᱟᱵᱚᱱ ᱫᱚᱦᱚ ᱠᱚᱣᱟ᱾ ᱱᱮᱛᱟᱨ ᱯᱟᱨᱟ ᱠᱩᱲᱤ ᱜᱤᱫᱽᱨᱟᱹ ᱪᱚᱱᱫᱨᱚ ᱠᱚ ᱥᱮᱴᱮᱨᱮᱜᱼᱟ, ᱢᱟᱱᱮ ᱫᱚ ᱟᱵᱚ ᱡᱮ ᱩᱱᱤ ᱪᱟᱸᱫᱚ ᱢᱟᱢᱚ ᱵᱚᱱ ᱞᱟᱹᱭᱮᱫ ᱠᱚᱫᱚ, ᱩᱱᱤ ᱪᱟᱸᱫᱚ ᱢᱟᱢᱚ ᱯᱷᱟᱸᱫᱚ ᱢᱟᱢᱚ ᱠᱚᱫᱚ ᱵᱟᱝᱟ, ᱩᱱᱤ ᱦᱚᱸ ᱟᱵᱚ ᱱᱚᱣᱟ ᱫᱷᱟᱹᱨᱛᱤ ᱞᱮᱠᱟᱜᱮ, ᱚᱸᱰᱮ ᱦᱚᱸ ᱚᱛ ᱦᱟᱥᱟ ᱠᱟᱱ ᱜᱮᱭᱟ ᱟᱨ ᱫᱟᱜ ᱠᱚ ᱢᱮᱱᱟᱜᱼᱟ ᱢᱮᱱᱛᱮ ᱠᱚ ᱞᱟᱹᱭᱮᱜᱼᱟ᱾ ᱚᱱᱟ ᱦᱚᱸ ᱢᱟᱱᱮ ᱵᱳᱭᱜᱟᱱᱤᱠ ᱠᱚᱠᱚ ᱪᱷᱩᱴᱟᱹᱣ ᱠᱟᱱ ᱜᱮᱭᱟ, ᱯᱟᱞᱮ ᱢᱮᱱᱟᱜᱼᱟ ᱠᱚ ᱞᱟᱹᱭᱮᱜᱼᱟ᱾ ᱟᱨ ᱟᱵᱚ ᱫᱚᱵᱚᱱ ᱞᱟᱹᱭᱮᱜᱼᱟ ᱩᱱᱤ ᱫᱚ ᱪᱟᱸᱫᱚ ᱢᱟᱢᱚ ᱠᱟᱱᱟᱭ᱾ ᱟᱨ ᱟᱢ ᱢᱟ ᱠᱷᱟᱹᱞᱤ ᱠᱩᱲᱤ ᱜᱤᱫᱽᱨᱟᱹ ᱡᱟᱸᱜᱟ, ᱢᱟᱱᱮ ᱚᱲᱟᱜ ᱠᱷᱚᱱ ᱡᱟᱸᱜᱟᱭ ᱚᱰᱚᱠ ᱠᱮᱫ ᱠᱷᱟᱱ ᱜᱮ ᱦᱟᱱᱟ ᱱᱟᱣᱟᱢ ᱨᱚᱲᱟ᱾ ᱱᱤᱛᱚᱜ ᱯᱩᱨᱟᱹ ᱠᱩᱲᱤ ᱜᱮ ᱨᱟᱥᱴᱨᱚᱯᱚᱛᱤ ᱢᱮᱱᱟᱭ ᱫᱚ᱾ ᱦᱳᱭ, ᱟᱢᱤᱡ ᱦᱚᱯᱚᱱ ᱮᱨᱟ ᱱᱟᱜ ᱨᱟᱥᱴᱨᱚᱯᱚᱛᱤ ᱱᱟᱦᱟᱜ᱾ ᱟᱢ ᱫᱚ ᱪᱟᱦᱟᱵ ᱠᱟᱜ ᱢᱮ᱾ ᱟᱢ ᱱᱚᱝᱠᱟ ᱫᱟᱬᱟ ᱦᱚᱪᱚᱣᱟᱭ ᱢᱮᱥᱮ ᱱᱟᱦᱟᱜ᱾ ᱟᱨ ᱛᱤᱥ ᱦᱚᱸ ᱠᱷᱟᱨᱟᱯᱚᱜᱼᱟ, ᱤᱱ ᱦᱤᱞᱳᱜ ᱱᱟᱦᱟᱜ ᱴᱷᱤᱠᱟᱹᱭᱟ ᱱᱟᱦᱟᱜ ᱮᱢ᱾ ᱱᱚᱜᱼᱚ ᱱᱚᱝᱠᱟᱱ ᱢᱩᱨᱩᱠ ᱵᱟᱹᱦᱩ ᱠᱷᱟᱹᱛᱤᱨ ᱜᱮ ᱞᱟᱹᱭᱟ ᱨᱟᱥᱴᱨᱚᱯᱚᱛᱤ, ᱢᱟᱱᱮ ᱠᱩᱴᱤᱯᱚᱛᱤ ᱞᱮᱠᱟᱢ ᱵᱩᱡᱷᱟᱹᱣᱟ ᱵᱟᱭ᱾ ᱭᱟ ᱨᱟᱥᱴᱨᱚᱯᱚᱛᱤ ᱠᱚ ᱢᱮᱱᱟ᱾ ᱟᱢ ᱢᱟᱭᱟ ᱟᱯᱰᱮᱴ ᱜᱮ ᱵᱟᱢ ᱟᱯᱰᱮᱴ ᱞᱮᱱ ᱫᱚ, ᱥᱮᱫᱟᱭ ᱦᱚᱲ ᱠᱟᱱᱟᱢ, ᱥᱮᱫᱟᱭ ᱦᱚᱲ ᱞᱮᱠᱟ ᱜᱮᱢ ᱛᱟᱦᱮᱸᱭᱮᱱᱟ᱾ ᱟᱢ ᱫᱚ ᱱᱤᱛ ᱦᱚᱸ ᱟᱹᱨᱩ ᱞᱟᱹᱜᱤᱫ ᱜᱮ ᱵᱟᱢ ᱪᱮᱥᱴᱟ ᱞᱮᱜᱼᱟ᱾ ᱟᱯᱮ ᱞᱮᱠᱟᱱ ᱢᱟᱨᱮ ᱩᱭᱦᱟᱹᱨ ᱠᱷᱟᱹᱛᱤᱨ ᱜᱮ ᱟᱵᱚᱨᱮᱱ ᱠᱩᱲᱤ ᱜᱤᱫᱽᱨᱟᱹ ᱠᱚ ᱵᱟᱠᱚ ᱰᱮᱵᱷᱞᱚᱯ ᱫᱟᱲᱮᱭᱟᱜ ᱠᱟᱱᱟ᱾ ᱦᱳᱭ, ᱤᱧ ᱫᱚ ᱢᱟᱨᱮ ᱩᱭᱦᱟᱹᱨᱤᱡ ᱫᱚ᱾ ᱩᱱ ᱥᱮᱫᱟᱭ ᱫᱚ ᱫᱟᱠᱟ ᱵᱚᱱ ᱡᱚᱢ ᱞᱮᱫ ᱛᱟᱦᱮᱸᱫ, ᱱᱮᱛᱟᱨ ᱫᱚ ᱜᱩᱨᱤᱡ ᱯᱮ ᱡᱚᱢᱮᱫ ᱫᱚ᱾ ᱱᱩᱭ ᱡᱮ ᱵᱟᱭ ᱵᱚᱫᱚᱞᱚᱜᱼᱟ ᱭᱟ, ᱤᱱᱠᱟᱹ ᱢᱟᱨᱮ ᱨᱮᱜᱮ ᱛᱟᱦᱮᱱᱟᱭ᱾ ᱪᱮᱫ ᱮᱢ ᱢᱮᱛᱟ ᱠᱚᱣᱟ, ᱵᱩᱡᱷᱟᱹᱣ ᱵᱩᱡᱷᱟᱹᱣ ᱛᱤᱧ ᱵᱩᱡᱷᱟᱹᱣ ᱵᱷᱟᱜᱟᱣ ᱪᱟᱵᱟᱭᱮᱱᱟ᱾ ᱟᱪᱪᱷᱟ ᱥᱩᱡᱚᱭ, ᱛᱤᱨᱮᱢ ᱦᱮᱡ ᱮᱱᱟ? ᱛᱤᱨᱤᱧ ᱦᱮᱡ ᱮᱱᱟ, ᱛᱤᱨᱤᱧ ᱦᱮᱡ ᱮᱱᱟ? ᱤᱧ ᱫᱚ ᱮᱱᱟᱱ ᱨᱮ ᱦᱮᱡ ᱠᱟᱛᱮᱧ ᱛᱟᱺᱜᱤ ᱟᱠᱟᱫ ᱢᱮᱭᱟ᱾ ᱟᱨᱮᱢ ᱥᱮᱴᱮᱨ ᱮᱱᱟ ᱵᱟ? ᱦᱳᱭ᱾ ᱴᱷᱤᱠ ᱜᱮᱭᱟ, ᱥᱮᱴᱮᱨ ᱮᱱ ᱠᱷᱟᱱᱮᱢ ᱫᱮ, ᱫᱮ, ᱞᱚᱜᱚᱱᱚᱜ ᱢᱮ᱾ ᱵᱟᱢ ᱵᱩᱡᱷᱟᱹᱣ ᱫᱟᱲᱮᱭᱟᱜ ᱠᱟᱱᱟ, ᱚᱸᱰᱮ ᱯᱷᱟᱸᱠᱟ ᱜᱮ ᱫᱚ᱾ ᱭᱟ, ᱱᱚᱣᱟ ᱯᱷᱟᱸᱠᱟ ᱨᱮᱫᱚ ᱱᱚᱣᱟ ᱫᱚ ᱪᱮᱫ? ᱯᱷᱟᱸᱠᱟ ᱨᱮᱦᱚᱸ ᱜᱟᱱᱚᱜ ᱜᱮᱭᱟ᱾ ᱜᱟᱱᱚᱜ ᱜᱮᱭᱟ᱾ ᱭᱟ, ᱜᱟᱱᱚᱜ᱾ ᱟᱢᱟᱜ ᱫᱚ ᱞᱟᱡᱟᱣ ᱥᱚᱨᱚᱢ ᱠᱚᱫᱚ ᱢᱮᱱᱟᱜ ᱛᱟᱢᱟ ᱥᱮ ᱵᱟᱝᱟ? ᱪᱮᱫ ᱞᱟᱡᱟᱣ ᱥᱚᱨᱚᱢ? ᱭᱟ, ᱱᱚᱣᱟ ᱫᱚ ᱛᱤ ᱛᱮ ᱥᱟᱵ ᱞᱮᱠᱷᱟᱱ ᱜᱮ ᱜᱟᱱᱚᱜ ᱫᱚ᱾ ᱤᱧ ᱦᱚᱧ ᱵᱟᱰᱟᱭᱟ ᱛᱤ ᱛᱮᱜᱮ ᱠᱚ ᱥᱟᱵᱟ, ᱚᱱᱟ ᱢᱮᱱᱛᱮ ᱱᱚᱰᱮᱢ ᱥᱟᱵᱟ ᱥᱮ? ᱭᱟ, ᱦᱳᱭ, ᱭᱟ, ᱚᱲᱟᱜ ᱨᱮᱠᱚ ᱞᱟᱹᱭ ᱠᱟᱣᱫᱤᱧᱟ, ᱚᱱᱟ ᱢᱟᱱᱮ ᱞᱚᱜᱚᱱ ᱞᱚᱜᱚᱱᱤᱧ ᱥᱟᱵᱟ᱾ ᱚᱲᱟᱜ ᱨᱮᱠᱚ ᱞᱟᱹᱭ ᱠᱟᱜ ᱢᱮᱭᱟ? ᱦᱳᱭ᱾ ᱚᱠᱚᱭ ᱞᱟᱹᱭ ᱠᱟᱜ ᱢᱮᱭᱟ? ᱭᱟ, ᱚᱠᱚᱭ ᱞᱟᱹᱭ ᱠᱟᱣᱫᱤᱧᱟ? ᱭᱟ, ᱤᱧ ᱵᱟ ᱛᱟᱹᱠᱤᱱ ᱠᱤᱱ ᱞᱟᱹᱭ ᱟᱹᱫᱤᱧᱟ᱾ ᱟᱢ ᱵᱟᱵᱟ ᱛᱟᱹᱠᱤᱱ? ᱦᱳᱭ᱾ ᱭᱟ, ᱟᱢ ᱵᱟᱵᱟ ᱛᱟᱯᱮ ᱱᱚᱣᱟ ᱦᱚᱸᱯᱮ ᱨᱚᱯᱚᱲ ᱜᱮᱭᱟ? ᱭᱟ, ᱨᱚᱯᱚᱲ ᱠᱟᱛᱷᱟ ᱫᱚ ᱪᱮᱫ ᱮᱢ ᱞᱟᱹᱭᱟ? ᱤᱧ ᱵᱟ ᱛᱟᱹᱠᱤᱱ ᱠᱤᱱ ᱞᱟᱹᱭ ᱟᱹᱫᱤᱧᱟ, ᱢᱮᱛᱟᱹᱧ ᱠᱟᱱᱟ ᱠᱤᱱ, "ᱵᱟᱹᱵᱩ, ᱟᱢ ᱞᱚᱜᱚᱱ ᱞᱚᱜᱚᱱ ᱥᱟᱵ ᱠᱟᱛᱮ ᱦᱤᱡᱩᱜ ᱟᱢ᱾" ᱟᱨ ᱤᱧ ᱫᱚ ᱛᱟᱭᱚᱢ ᱛᱤᱧ ᱞᱟᱹᱭᱟᱫ ᱠᱤᱱᱟ ᱡᱮ, ᱢᱟᱱᱮ, ᱟᱢ ᱴᱷᱮᱱᱤᱧ ᱦᱤᱡᱩᱜ ᱠᱟᱱᱟ ᱥᱟᱵ ᱢᱮᱱᱛᱮ᱾ ᱚᱱᱟ ᱠᱟᱛᱷᱟ ᱜᱮ᱾ ᱟᱢ ᱢᱟ ᱞᱚᱜᱚᱱ ᱜᱮ ᱵᱟᱢ ᱞᱚᱜᱚᱱᱚᱜ ᱫᱚ᱾ ᱮᱱᱟ ᱦᱳᱭ, ᱞᱚᱜᱚᱱ ᱢᱟᱧ ᱞᱚᱜᱚᱱᱚᱜ ᱜᱮᱭᱟ, ᱟᱫᱚ ᱟᱢ ᱟᱭᱳ, ᱟᱢ ᱵᱟᱵᱟ ᱡᱚᱛᱚᱣᱟᱜ ᱯᱮ ᱨᱚᱯᱚᱲᱟ ᱱᱚᱣᱟ ᱠᱚᱫᱚ? ᱭᱟ, ᱱᱚᱣᱟ ᱠᱚᱫᱚ ᱟᱞᱮ ᱫᱚ ᱯᱩᱨᱟᱹ ᱫᱤᱱ ᱦᱤᱞᱳᱜ ᱜᱮᱞᱮ ᱨᱚᱯᱚᱲᱟ᱾ ᱟᱫᱚ ᱟᱢ ᱢᱟᱲᱟᱝ ᱮᱢ ᱞᱟᱹᱭᱟᱫ ᱠᱤᱱᱟ ᱥᱮ ᱟᱹᱠᱤᱱ ᱢᱟᱲᱟᱝ ᱠᱤᱱ ᱞᱟᱹᱭᱟᱫ ᱠᱤᱱᱟ? ᱭᱟ, ᱠᱟᱛᱷᱟ ᱫᱚ ᱪᱮᱫ ᱱᱟᱦᱟᱜ? ᱢᱟᱱᱮ, ᱟᱹᱠᱤᱱ ᱢᱟᱲᱟᱝ ᱠᱤᱱ ᱞᱟᱹᱭ ᱟᱹᱫᱤᱧᱟ, "ᱮ ᱵᱟᱹᱵᱩ, ᱢᱟᱱᱮ, ᱱᱚᱝᱠᱟ ᱱᱚᱝᱠᱟ ᱠᱟᱛᱷᱟ᱾" ᱛᱟᱨᱯᱚᱨᱮᱧ ᱞᱟᱹᱭ ᱠᱮᱫᱟ, "ᱴᱷᱤᱠ ᱜᱮᱭᱟ, ᱟᱞᱚᱵᱤᱱ ᱪᱤᱱᱛᱟᱹᱭᱟ, ᱤᱧ ᱢᱮᱱᱟᱹᱧ ᱠᱷᱟᱱᱮ ᱜᱟᱱᱚᱜᱼᱟ, ᱵᱟᱲᱟᱭ ᱪᱟᱢ᱾ ᱚᱱᱟᱛᱮ ᱟᱢᱤᱧ ᱞᱟᱹᱭᱟᱫ ᱢᱮᱭᱟ, ᱱᱚᱜᱼᱚᱭ, ᱚᱱᱟᱛᱮ ᱱᱚᱜᱼᱚᱭ ᱱᱚᱝᱠᱟ ᱟᱢᱟᱜ ᱞᱮᱴᱮᱫ ᱛᱟᱞᱟᱝ ᱫᱚᱢ ᱠᱟᱛᱷᱟ ᱜᱮ᱾" ᱭᱟ, ᱦᱳᱭ, ᱞᱮᱴ ᱢᱟ ᱞᱮᱴ ᱫᱚ ᱵᱟᱝᱟ, ᱟᱫᱚ ᱪᱮᱫ ᱭᱟ ᱦᱩᱭᱩᱜ ᱠᱟᱱᱟ? ᱭᱟ, ᱞᱚᱜᱚᱱ ᱞᱚᱜᱚᱱ ᱮᱢᱟᱹᱧ ᱢᱮ ᱯᱩᱭᱥᱟᱹ᱾ ᱯᱩᱭᱥᱟᱹ? ᱦᱳᱭ᱾ ᱚ ᱦᱚᱸ, ᱛᱟᱨ ᱢᱟᱱᱮ ᱟᱢ ᱫᱚ ᱮᱱᱟᱝ ᱠᱷᱚᱱᱟᱜ ᱯᱩᱭᱥᱟᱹ ᱠᱟᱛᱷᱟ ᱜᱮᱢ ᱞᱟᱹᱭᱟᱹᱧ ᱠᱟᱱ ᱛᱟᱦᱮᱸᱫ? ᱭᱟ, ᱦᱳᱭ, ᱯᱩᱭᱥᱟᱹ ᱠᱟᱛᱷᱟ ᱜᱤᱧ ᱞᱟᱹᱭᱟᱢ ᱠᱟᱱᱟ, ᱟᱢ ᱫᱮ, ᱫᱮ, ᱫᱮ᱾ ᱮ ᱞᱚᱜᱚᱱ ᱞᱚᱜᱚᱱ ᱮ ᱱᱟ᱾ ᱪᱟᱞᱟᱜ ᱢᱮ, ᱟᱢ ᱠᱟᱛᱷᱟ ᱵᱩᱡᱷᱟᱹᱣ ᱢᱮ᱾ ᱭᱟ, ᱦᱳᱭ, ᱞᱚᱜᱚᱱ ᱢᱟ ᱞᱚᱜᱚᱱ᱾ ᱤᱧ ᱫᱚᱧ ᱵᱷᱟᱹᱵᱤ ᱠᱟᱜ ᱯᱟᱞᱮ ᱟᱨᱦᱚᱸ ᱪᱮᱫ ᱠᱚ ᱢᱤᱛᱟᱹᱧ ᱠᱟᱱᱟ᱾ ᱟᱨᱦᱚᱸ ᱪᱮᱫ ᱠᱚ, ᱚᱱᱟ ᱠᱟᱛᱷᱟ ᱠᱚᱫᱚ ᱪᱷᱟᱲᱚ᱾ ᱟᱢ ᱫᱮ, ᱫᱮ, ᱞᱚᱜᱚᱱᱚᱜ ᱢᱮᱥᱮ᱾ ᱴᱷᱤᱠ ᱜᱮᱭᱟ, ᱦᱳᱭ, ᱴᱷᱤᱠ ᱜᱮᱭᱟ, ᱞᱚᱜᱚᱱᱚᱜ ᱢᱮᱥᱮ᱾ ᱭᱟ, ᱚᱱᱟ ᱠᱟᱛᱷᱟ ᱜᱮ ᱮᱱᱟᱱ ᱠᱷᱚᱱᱮᱢ ᱞᱟᱹᱭᱟ, ᱛᱚᱵᱮ ᱨᱮᱥᱮ ᱟᱢ ᱫᱚ ᱦᱟᱱᱮ ᱪᱮᱫ ᱠᱚ ᱛᱟᱨᱮᱢ ᱢᱤᱛᱟᱹᱧ ᱠᱟᱱᱟ, ᱤᱧ ᱫᱚ ᱮᱴᱟᱜ ᱜᱤᱧ ᱵᱷᱟᱹᱵᱤ ᱠᱟᱜᱼᱟ᱾ ᱦᱟᱹᱴᱤᱭᱟ, ᱱᱚᱜᱼᱚᱭ ᱪᱮᱫ ᱠᱚᱪᱚᱝ ᱠᱚ, ᱱᱚᱣᱟ ᱨᱮ ᱪᱮᱫ ᱠᱚᱪᱚᱝ ᱥᱟᱢᱵᱟᱣ ᱠᱟᱜᱼᱟ, ᱱᱚᱜᱼᱚᱭ᱾ ᱟᱨᱮ, 1020 ᱴᱟᱠᱟ ᱢᱮᱱᱟᱜᱼᱟ᱾ ᱦᱮᱸ? 1020 ᱴᱟᱠᱟ ᱢᱮᱱᱟᱜᱼᱟ᱾ 1020 ᱴᱟᱠᱟ? ᱦᱳᱭ᱾ ᱴᱷᱤᱠ ᱜᱮᱭᱟ, ᱴᱷᱤᱠ ᱜᱮᱭᱟ᱾ ᱢᱟᱱᱮ, ᱟᱢᱮᱢ ᱮᱢᱟᱫᱤᱧᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱪᱪᱷᱟ, ᱟᱨ ᱢᱤᱫᱴᱟᱝ ᱠᱟᱛᱷᱟ᱾ ᱪᱮᱫ? ᱯᱩᱭᱥᱟᱹ ᱢᱟᱧ ᱮᱢᱟᱫ ᱢᱮᱭᱟ᱾ ᱦᱮᱸ᱾ ᱟᱪᱪᱷᱟ, ᱱᱚᱣᱟ ᱯᱩᱭᱥᱟᱹ ᱫᱚᱢ ᱪᱤᱠᱟᱹᱭ ᱞᱟᱹᱜᱤᱫ? ᱪᱤᱠᱟᱹᱭᱟᱹᱧ ᱵᱟ? ᱦᱳᱭ᱾ ᱚ, ᱚᱱᱟ ᱠᱟᱛᱷᱟ ᱫᱚ ᱵᱟᱹᱧ ᱞᱟᱹᱭ ᱠᱟᱜ ᱢᱮᱭᱟ ᱪᱚ ᱵᱟ᱾ ᱠᱟᱛᱷᱟ ᱫᱚ ᱪᱮᱫ ᱵᱟᱝ? ᱢᱟᱱᱮ, ᱤᱧ ᱠᱩᱢᱟᱹᱝ ᱛᱟᱹᱠᱤᱱ ᱟᱞᱮ ᱚᱲᱟᱜ ᱠᱤᱱ ᱦᱮᱡ ᱟᱠᱟᱱᱟ᱾ ᱦᱮᱸ᱾ ᱟᱫᱚ ᱱᱚᱣᱟ ᱯᱩᱭᱥᱟᱹ ᱤᱫᱤ ᱠᱟᱛᱮ ᱡᱤᱞᱤᱧ ᱠᱤᱨᱤᱧᱟ᱾ ᱢᱟᱱᱮ, ᱩᱱᱠᱤᱱᱤᱧ ᱯᱮᱲᱟ ᱜᱚᱫ ᱠᱟᱠᱤᱱᱟ᱾ ᱚᱱᱟ ᱠᱷᱟᱹᱛᱤᱨ ᱟᱢ ᱫᱚ ᱯᱩᱭᱥᱟᱹᱧ ᱠᱚᱭ ᱟᱠᱟᱫ ᱢᱮᱭᱟ᱾ ᱚᱦᱚ, ᱟᱢ ᱠᱩᱢᱟᱹᱝ ᱛᱟᱹᱠᱤᱱ ᱠᱤᱱ ᱦᱮᱡ ᱟᱠᱟᱱᱟ ᱟᱯᱮ ᱚᱲᱟᱜ ᱫᱚ? ᱦᱳᱭ᱾ ᱩᱱᱠᱤᱱ ᱡᱤᱞᱮᱢ ᱠᱤᱨᱤᱧ ᱟᱹᱠᱤᱱ ᱞᱟᱹᱜᱤᱫ ᱠᱷᱟᱹᱛᱤᱨ ᱯᱩᱭᱥᱟᱹ ᱤᱧ ᱴᱷᱮᱱ ᱠᱷᱚᱱᱮᱢ ᱤᱫᱤᱭᱮᱫᱼᱟ? ᱦᱳᱭ, ᱢᱟ ᱤᱧ ᱫᱩᱧ ᱨᱩᱣᱟᱹᱲᱚᱜ ᱠᱟᱱᱟ, ᱦᱳᱭ᱾ ᱚ᱾ ᱢᱟ, ᱪᱟᱞᱟᱜ ᱠᱟᱹᱱᱟᱹᱧ᱾ ᱪᱟᱞᱟᱜᱼᱟ? ᱦᱳᱭ, ᱟᱨ ᱢᱤᱫ ᱫᱤᱱ ᱞᱟᱝ ᱧᱟᱯᱟᱢᱟ, ᱦᱳᱭ᱾ ᱟᱪᱪᱷᱟ, ᱪᱟᱞᱟᱜ ᱠᱟᱹᱱᱟᱹᱧ᱾ ᱴᱷᱤᱠ᱾ ᱦᱚᱸ, ᱦᱚᱸ, ᱢᱟ ᱛᱚᱵᱮ᱾ ᱚᱡᱚᱵ ᱦᱚᱲ ᱠᱟᱱᱟ᱾ ᱤᱧ ᱫᱚ ᱮᱱᱟᱱ ᱠᱷᱚᱱᱟᱜ ᱪᱮᱫ ᱠᱚ ᱛᱟᱨᱤᱧ ᱵᱷᱟᱹᱵᱤ ᱡᱚᱝ ᱠᱟᱱᱟ, ᱩᱱᱤ ᱫᱚ ᱯᱩᱭᱥᱟᱹ ᱠᱟᱛᱷᱟᱭ ᱢᱤᱛᱟᱹᱧ ᱠᱟᱱᱟ, ᱱᱩᱱᱟᱹᱜ ᱟᱹᱪᱩᱨ ᱵᱤᱦᱟᱹᱨ ᱠᱟᱛᱮ᱾ ᱟᱪᱪᱷᱟ, ᱡᱟᱦᱟᱸ ᱠᱟᱱ ᱜᱮ, ᱪᱟᱞᱟᱣᱮᱱᱟ, ᱤᱧ ᱦᱚᱸᱧ ᱪᱟᱞᱟᱣ ᱞᱮᱱ ᱜᱮ᱾ ᱢᱟᱢ ᱠᱷᱟᱨᱟᱯ ᱪᱟᱵᱟ ᱠᱮᱫᱮ᱾ ᱤᱧ ᱢᱟᱯᱮ ᱫᱳᱥ ᱠᱤᱫᱤᱧ ᱥᱮᱫᱟᱭ ᱦᱚᱲ᱾ ᱤᱧ ᱢᱟ ᱪᱮᱫ ᱦᱚᱸ ᱵᱟᱹᱧ ᱵᱟᱲᱟᱭ, ᱤᱧ ᱢᱟ ᱢᱩᱨᱩᱠ ᱜᱮ᱾ ᱮ ᱜᱚ, ᱛᱷᱤᱨᱩᱜ ᱢᱮ ᱭᱟ᱾ ᱪᱮᱫ ᱤᱧ ᱛᱷᱤᱨᱩᱜᱼᱟ? ᱭᱟ, ᱟᱸᱡᱚᱢ ᱞᱮᱢ, ᱦᱚᱲ ᱠᱚ ᱟᱸᱡᱚᱢ ᱞᱮᱠᱷᱟᱱ ᱪᱮᱫ ᱠᱚ ᱢᱮᱱᱟ ᱢᱟᱥᱮ? ᱟᱵᱚ ᱚᱲᱟᱜ ᱨᱮᱱᱟᱜ ᱠᱟᱛᱷᱟ ᱫᱚ ᱚᱲᱟᱜ ᱨᱮᱜᱮ ᱛᱟᱦᱮᱸ ᱦᱚᱪᱚᱣᱟᱱ᱾ ᱪᱮᱫ ᱚᱲᱟᱜ ᱨᱮᱢ ᱛᱟᱦᱮᱸ ᱦᱚᱪᱚᱣᱟᱜᱼᱟ? ᱚᱲᱟᱜ ᱵᱷᱤᱛᱤᱨ ᱨᱮᱫᱚ ᱟᱫᱚ ᱵᱟᱹᱪᱩᱜ ᱟᱹᱱᱤᱡ, ᱚᱱᱟ ᱠᱟᱛᱷᱟ ᱫᱚ ᱜᱚᱴᱟ ᱯᱟᱥᱱᱟᱣ ᱪᱟᱵᱟᱭᱮᱱᱟ᱾ ᱜᱚᱴᱟ ᱠᱩᱭ ᱜᱷᱟᱴ, ᱜᱟᱹᱰᱭᱟᱹ ᱜᱷᱟᱴ, ᱜᱚᱴᱟ ᱟᱡᱟᱜ ᱠᱟᱛᱷᱟ ᱜᱮᱠᱚ ᱨᱚᱲ ᱵᱟᱲᱟᱭᱮᱫᱼᱟ᱾ ᱟᱢ ᱫᱚᱢ ᱪᱟᱞᱟᱜᱼᱟ ᱛᱚᱵᱮ ᱛᱚᱢ ᱟᱸᱡᱚᱢᱟ᱾ ᱤᱧᱤᱧ ᱪᱟᱞᱟᱜ ᱠᱟᱱᱟ, ᱤᱧᱤᱧ ᱟᱸᱡᱚᱢ ᱡᱚᱝ ᱠᱟᱱᱟ᱾ ᱤᱧ ᱫᱚ ᱟᱸᱡᱚᱢ ᱟᱸᱡᱚᱢ ᱛᱮ ᱟᱹᱲᱤᱥ ᱜᱤᱧ ᱵᱩᱡᱷᱟᱹᱣ ᱪᱟᱵᱟ ᱠᱮᱜᱼᱟ᱾ ᱮᱭᱳ, ᱪᱮᱫ? ᱵᱟᱵᱟ, ᱪᱮᱫ ᱵᱮᱱ ᱠᱷᱟᱹᱯᱟᱹᱨᱤᱭᱟᱹᱜ ᱠᱟᱱᱟ? ᱪᱮᱫ ᱞᱤᱧ ᱠᱷᱟᱹᱯᱟᱹᱨᱤᱭᱟᱹᱜ ᱠᱟᱱᱟ, ᱪᱮᱫ ᱞᱤᱧ ᱠᱷᱟᱹᱯᱟᱹᱨᱤᱭᱟᱹᱜ ᱠᱟᱱᱟ? ᱦᱮᱸ ᱱᱟ, ᱟᱹᱰᱤ ᱢᱟᱹᱭ, ᱟᱢ ᱫᱚ ᱚᱠᱟᱛᱮᱢ ᱪᱟᱞᱟᱣ ᱞᱮᱱ ᱛᱟᱦᱮᱸᱫᱚᱜᱼᱟ? ᱵᱟᱢ ᱵᱟᱲᱟᱭᱟ ᱪᱮᱫ ᱞᱤᱧ ᱠᱷᱟᱹᱯᱟᱹᱨᱤᱭᱟᱹᱜ ᱠᱟᱱᱟ ᱢᱮᱱᱛᱮ? ᱡᱟᱦᱟᱸ ᱛᱮᱜᱤᱧ ᱪᱟᱞᱟᱣᱮᱱ, ᱟᱢᱟᱜ ᱫᱚ ᱪᱮᱫ ᱪᱟᱞᱟᱣᱮᱱ ᱛᱟᱢᱟ? ᱟᱫᱚ ᱠᱩᱞᱤ ᱛᱮᱦᱚᱸᱢ ᱟᱴᱚᱜ ᱠᱟᱱᱟᱭ᱾ ᱧᱮᱞᱮ ᱢᱮ ᱜᱚ, ᱚᱠᱟ ᱞᱮᱠᱟᱧ ᱢᱮᱛᱟᱭ ᱠᱟᱱ ᱠᱷᱟᱱ, ᱠᱩᱞᱤᱭᱮ ᱠᱟᱱ ᱠᱷᱟᱱ ᱟᱴᱚᱜ ᱠᱟᱱᱟ᱾ ᱟᱢ ᱜᱮ ᱱᱚᱝᱠᱟ ᱢᱟᱢ ᱯᱟᱹᱨᱠᱟᱹᱣ ᱠᱟᱫᱮ᱾ ᱚᱱᱟ ᱠᱷᱟᱹᱛᱤᱨ ᱛᱮᱜᱮ ᱩᱱᱠᱩ ᱱᱟᱣᱟ ᱯᱮᱲᱟ ᱢᱟ ᱫᱩᱞᱟᱹᱲ ᱢᱟ ᱵᱟᱠᱚ ᱨᱩᱣᱟᱹᱲ ᱦᱮᱡ ᱞᱮᱱ᱾ ᱩᱰᱤ ᱡᱳᱨᱮᱢ ᱤᱭᱟᱹᱜ ᱠᱟᱱᱟ ᱨᱩᱥᱱᱤ ᱪᱚᱛᱚᱜ ᱫᱚ᱾ ᱟᱨᱤᱧ ᱞᱟᱹᱭᱟᱢ ᱠᱟᱱᱟ ᱵᱤᱴᱤ ᱵᱟᱵᱟ, ᱱᱩᱭ ᱠᱩᱲᱤ ᱜᱤᱫᱽᱨᱟᱹ ᱵᱮᱥ ᱵᱮᱥ ᱛᱮ ᱵᱩᱡᱷᱟᱹᱣᱮ ᱢᱮ, ᱟᱨ ᱵᱟᱠᱷᱟᱱ ᱫᱚ ᱡᱟᱦᱟᱸ ᱨᱮᱜᱮ ᱡᱟᱶᱟᱭ ᱠᱟᱭ ᱢᱮ, ᱟᱨ ᱵᱟᱠᱷᱟᱱ ᱱᱚᱣᱟ ᱚᱲᱟᱜ ᱨᱮᱜᱮ ᱤᱧ ᱫᱚ ᱵᱟᱹᱧ ᱛᱟᱦᱮᱱᱟ᱾ ᱵᱟᱯ ᱨᱮ, ᱵᱟᱯ ᱨᱮ ᱠᱩᱲᱤ, ᱱᱚᱣᱟ ᱢᱮᱫ ᱪᱮᱫ ᱵᱟᱭ ᱧᱮᱞᱟᱱᱟᱭ᱾ ᱱᱩᱜᱼᱩ ᱱᱩᱠᱩᱣᱟᱜ ᱜᱮ ᱡᱤᱵᱚᱱ ᱫᱚ᱾ ᱭᱟ, ᱮᱱᱮ ᱮᱱ ᱦᱤᱞᱳᱜ ᱢᱤᱫᱴᱟᱝ ᱠᱚᱲᱟ ᱥᱟᱞᱟᱜ ᱫᱩᱞᱟᱹᱲᱤᱧ ᱧᱮᱞ ᱠᱮᱫᱮᱭᱟ᱾ ᱛᱤᱱᱟᱹᱜ ᱠᱷᱟᱯᱟᱭ ᱠᱷᱚᱯᱚᱭ, ᱛᱤᱱᱟᱹᱜ ᱥᱤᱵᱤᱞ ᱫᱩᱞᱟᱹᱲ᱾ ᱟᱨᱦᱚᱸ, ᱟᱨ ᱢᱤᱫ ᱫᱤᱱ ᱟᱨ ᱢᱤᱫᱴᱟᱝ ᱠᱚᱲᱟ ᱥᱟᱞᱟᱜ ᱤᱧ ᱧᱮᱞ ᱠᱮᱫᱮᱭᱟ᱾ ᱚᱸᱰᱮ ᱦᱚᱸᱠᱤᱱ ᱫᱩᱞᱟᱹᱲᱮᱜᱼᱟ᱾ ᱪᱤᱠᱟᱹᱛᱮ ᱩᱱᱟᱹᱜ ᱮ ᱢᱮᱱᱴᱮᱱ ᱫᱟᱲᱮᱭᱟᱠᱚ ᱠᱟᱱᱟ? ᱛᱮᱦᱮᱧ ᱥᱟᱡᱟᱣ ᱠᱟᱛᱮ ᱮ ᱪᱟᱞᱟᱜ ᱠᱟᱱᱟᱭ, ᱢᱮᱱᱫᱚ ᱛᱮᱦᱮᱧ ᱟᱨᱦᱚᱸ ᱢᱤᱫᱴᱟᱝ ᱠᱚᱲᱟ ᱥᱟᱞᱟᱜ᱾ ᱵᱟᱯ ᱨᱮ, ᱵᱟᱯ ᱨᱮ᱾ ᱱᱚᱜᱼᱚᱭ ᱯᱟᱨᱟ ᱠᱤᱥᱟᱹᱬ ᱦᱚᱲ ᱫᱚ, ᱠᱤᱥᱟᱹᱬ ᱦᱚᱲ ᱫᱚ ᱡᱟᱦᱟᱱᱟᱜ ᱮᱢ ᱤᱪᱪᱷᱟᱹᱭᱟ, ᱚᱱᱟ ᱜᱮᱢ ᱧᱟᱢᱟ᱾ ᱢᱮᱱᱠᱷᱟᱱ ᱟᱯᱱᱟᱨ ᱞᱮᱠᱟᱱ ᱨᱮᱸᱜᱮᱡ ᱦᱚᱲ ᱫᱚ ᱪᱮᱫ ᱮᱢ ᱤᱪᱪᱷᱟᱹᱭᱟ, ᱚᱱᱟ ᱫᱚ ᱵᱟᱢ ᱧᱟᱢᱟ᱾ ᱨᱮᱞᱣᱮ ᱪᱟᱹᱠᱨᱤ ᱢᱤᱫᱴᱟᱝ ᱡᱩᱫᱤᱧ ᱧᱟᱢ ᱠᱮᱜᱼᱟ, ᱤᱱᱴᱟᱨᱵᱷᱤᱭᱩ ᱨᱤᱧ ᱯᱟᱥ ᱠᱮᱜᱼᱟ, ᱢᱮᱱᱠᱷᱟᱱ ᱰᱳᱱᱮᱥᱚᱱ ᱠᱚ ᱠᱚᱭᱤᱧ ᱠᱟᱱᱟ᱾ ᱚᱠᱟᱨᱤᱧ ᱧᱟᱢᱟ ᱯᱮᱭᱟ ᱵᱷᱟᱞᱟ? ᱤᱧ ᱢᱟ ᱨᱮᱸᱜᱮᱡ ᱦᱚᱲ ᱠᱟᱹᱱᱟᱹᱧ᱾ ᱰᱚᱠᱩᱢᱮᱱᱴ ᱥᱟᱵ ᱠᱟᱛᱮ ᱜᱚᱴᱟᱧ ᱫᱟᱬᱟ ᱵᱟᱲᱟᱭᱮᱫᱼᱟ᱾ ᱡᱚᱛᱚ ᱦᱚᱲ ᱠᱚ ᱢᱟᱱᱟ ᱪᱟᱵᱟ ᱠᱤᱫᱤᱧᱟ, ᱚᱠᱚᱭ ᱦᱚᱸ ᱩᱫᱷᱟᱹᱨ ᱯᱩᱭᱥᱟᱹ ᱜᱮ ᱵᱟᱠᱚ ᱮᱢᱚᱜ ᱠᱟᱱᱟ᱾ ᱨᱟᱢᱨᱟᱭ ᱠᱤᱥᱟᱹᱬ ᱴᱷᱮᱱᱤᱧ ᱪᱟᱞᱟᱜᱼᱟ ᱢᱩᱪᱟᱹᱫ᱾ ᱢᱩᱪᱟᱹᱫ ᱫᱚ ᱨᱟᱢᱨᱟᱭ ᱠᱤᱥᱟᱹᱬ ᱴᱷᱮᱱ, ᱩᱱᱤ ᱤᱧᱟᱹᱜ ᱫᱩᱠᱤᱧ ᱞᱟᱹᱭᱟᱭᱟ᱾ ᱡᱩᱫᱤ ᱨᱮᱵᱮᱱ ᱮᱱᱟᱭ 1 ᱞᱟᱠᱷ ᱴᱟᱠᱟ ᱜᱟᱱ ᱮᱢ, ᱛᱚᱵᱮ ᱢᱟ ᱵᱮᱥ ᱠᱟᱛᱷᱟ᱾ ᱟᱨ ᱡᱩᱫᱤ ᱵᱟᱭ ᱨᱮᱵᱮᱱ ᱠᱷᱟᱱ ᱫᱚ ᱟᱫᱚ ᱪᱟᱹᱠᱨᱤ ᱜᱮ ᱵᱟᱹᱱᱩᱜᱼᱟ, ᱟᱯᱱᱟᱨᱟᱜ ᱠᱚᱯᱟᱲ ᱜᱮ ᱠᱷᱟᱨᱟᱯᱟ᱾ ᱭᱟ, ᱚᱲᱟᱜ ᱠᱚᱨᱮ ᱫᱚ ᱢᱮᱱᱟᱜ ᱠᱚᱣᱟ ᱥᱮ ᱵᱟᱝᱟ? ᱟᱪᱪᱷᱟ, ᱟᱪᱪᱷᱟ, ᱠᱤᱥᱟᱹᱬ ᱦᱚᱲ ᱢᱟ ᱱᱚᱜᱼᱚ ᱱᱚᱝᱠᱟ ᱚᱲᱟᱜ ᱵᱷᱤᱛᱤᱨ ᱨᱮᱠᱚ ᱵᱚᱞᱚ ᱠᱚᱜᱼᱟ, ᱵᱟᱢ ᱦᱚᱦᱚ ᱵᱷᱳᱨ ᱢᱟ ᱵᱟᱠᱚ ᱚᱰᱚᱠᱚᱜᱼᱟ᱾ ᱦᱟᱯᱮ, ᱠᱟᱹᱴᱤᱡ ᱤᱧ ᱦᱚᱦᱚ ᱧᱚᱜ ᱜᱮᱭᱟ᱾ ᱜᱚᱝᱠᱮ, ᱜᱚᱝᱠᱮ, ᱚᱠᱚᱭ ᱠᱚ ᱢᱮᱱᱟᱜ ᱯᱮᱭᱟ ᱥᱮ? ᱠᱤᱥᱟᱹᱬ ᱜᱚᱝᱠᱮ, ᱠᱤᱥᱟᱹᱬ ᱜᱚᱝᱠᱮ᱾ ᱜᱚᱝᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱮ ᱵᱟᱹᱵᱩ, ᱵᱟᱹᱧ ᱪᱤᱱᱦᱟᱹᱣ ᱞᱮᱫ ᱢᱮᱭᱟ᱾ ᱟᱹᱞᱤᱧ ᱫᱚ ᱠᱤᱥᱩᱱ᱾ ᱠᱤᱥᱩᱱ ᱵᱟ? ᱮ ᱜᱚ! ᱡᱤᱛᱩ ᱦᱚᱯᱚᱱ ᱠᱤᱥᱩᱱ᱾ ᱟᱪᱪᱷᱟ, ᱮ ᱜᱚ! ᱭᱟ ᱫᱮᱥᱮ ᱪᱮᱭᱟᱨ ᱟᱹᱜᱩᱭ ᱢᱮ᱾ ᱟᱹᱞᱤᱧ ᱫᱚ ᱡᱤᱛᱩ ᱦᱚᱯᱚᱱ ᱠᱤᱥᱩᱱ, ᱦᱟᱱᱟ ᱢᱟᱱ ᱜᱷᱩᱴᱩ ᱨᱮᱱ ᱠᱟᱱᱟᱞᱤᱧ᱾ ᱟᱪᱪᱷᱟ, ᱟᱪᱪᱷᱟ᱾ ᱮ ᱵᱤᱴᱤ, ᱟᱹᱜᱩ ᱠᱮᱜ ᱟᱢ ᱵᱟᱭᱳ? ᱦᱳᱭ᱾ ᱦᱳᱭ, ᱦᱳᱭ, ᱟᱹᱜᱩ ᱴᱷᱤᱠ᱾ ᱠᱮᱜ ᱟᱹᱧ᱾ ᱫᱟ, ᱚᱠᱟ ᱥᱮᱫ ᱨᱤᱧ ᱵᱤᱞᱟ? ᱫᱮ, ᱱᱚᱛᱮ ᱨᱮ ᱵᱤᱞ ᱢᱮ᱾ ᱢᱟ, ᱢᱟ, ᱫᱩᱲᱩᱵ ᱢᱮ ᱵᱟᱹᱵᱩ᱾ ᱢᱟ, ᱱᱚᱰᱮ ᱫᱩᱲᱩᱵ᱾ ᱫᱩᱲᱩᱵ ᱟᱹᱞᱤᱧ᱾ ᱮ ᱜᱚ, ᱟᱢ ᱦᱚᱸ ᱫᱩᱲᱩᱵ ᱢᱮ᱾ ᱟᱪᱪᱷᱟ, ᱦᱳᱭ, ᱚᱱᱠᱟ ᱢᱟ ᱱᱟᱦᱟᱜ, ᱚᱠᱟ ᱥᱮᱱ ᱵᱤᱱ ᱦᱮᱡ ᱞᱮᱱ ᱛᱟᱦᱮᱸᱫ? ᱟᱫᱚ ᱞᱟᱹᱠᱛᱤ ᱫᱚ ᱛᱟᱦᱮᱸ ᱠᱟᱱ ᱜᱮᱭᱟ, ᱟᱹᱰᱤ ᱢᱟᱨᱟᱝ ᱞᱟᱹᱠᱛᱤ᱾ ᱛᱚ, ᱱᱚᱜᱼᱚᱭ ᱱᱚᱣᱟ ᱫᱚ ᱟᱹᱞᱤᱧᱟᱜ ᱰᱚᱠᱩᱢᱮᱱᱴ ᱠᱟᱱᱟ, ᱵᱩᱡᱷᱟᱹᱣ᱾ ᱱᱚᱜᱼᱚᱭ ᱱᱚᱣᱟ ᱠᱚᱫᱚ ᱰᱚᱠᱩᱢᱮᱱᱴ ᱠᱟᱱ ᱛᱟᱹᱞᱤᱧᱟ᱾ ᱟᱫᱚ ᱰᱚᱠᱩᱢᱮᱱᱴ ᱟᱹᱜᱩ ᱠᱟᱛᱮ ᱵᱤᱱ ᱦᱮᱡ ᱟᱠᱟᱱ ᱠᱷᱟᱱ ᱫᱚ, ᱟᱫᱚ ᱟᱹᱞᱤᱧ ᱢᱟ ᱱᱟᱦᱟᱜ ᱚᱱᱠᱟ ᱢᱟ ᱪᱟᱹᱠᱨᱤ ᱵᱟᱹᱠᱨᱤ ᱢᱟ ᱵᱟᱹᱞᱤᱧ ᱮᱢᱟ ᱠᱚ ᱠᱟᱱᱟ᱾ ᱵᱟᱝᱟ, ᱚᱱᱟ ᱠᱟᱛᱷᱟ ᱫᱚ ᱵᱟᱝ, ᱠᱷᱟᱹᱞᱤ ᱟᱹᱵᱤᱱ ᱱᱟᱥᱮᱱᱟᱜ ᱞᱤᱧ ᱫᱮᱠᱷᱟᱣ ᱟᱹᱵᱤᱱ ᱞᱟᱹᱜᱤᱫ᱾ ᱱᱚᱜᱼᱚᱭ ᱱᱚᱣᱟ, ᱱᱚᱜᱼᱚᱭ ᱵᱤᱱ ᱧᱮᱞᱮᱫ ᱫᱚ, ᱱᱚᱜᱼᱚᱭ ᱱᱚᱣᱟ ᱫᱚ ᱮᱰᱢᱤᱴ ᱠᱟᱨᱰ᱾ ᱦᱳᱭ, ᱦᱳᱭ᱾ ᱨᱮᱞᱣᱮ ᱨᱮᱱᱟᱜ ᱮᱰᱢᱤᱴ ᱠᱟᱨᱰ ᱠᱟᱱᱟ᱾ ᱱᱮᱜᱼᱮ ᱱᱤᱭᱟᱹ ᱫᱷᱟᱣ ᱱᱚᱜᱼᱚᱭ ᱡᱮ ᱧᱮᱞᱮᱫᱼᱟ, ᱤᱱᱴᱟᱨᱵᱷᱤᱭᱩ ᱞᱤᱧ ᱯᱟᱥ ᱠᱟᱜᱼᱟ, ᱵᱩᱡᱷᱟᱹᱣ ᱥᱮ? ᱟᱪᱪᱷᱟ᱾ ᱦᱮᱸ, ᱱᱟᱯᱟᱭ ᱠᱟᱛᱷᱟ ᱜᱮ, ᱯᱟᱥ ᱟᱹᱰᱤ ᱱᱟᱯᱟᱭ ᱠᱟᱛᱷᱟ᱾ ᱟᱫᱚ ᱱᱚᱣᱟ ᱤᱫᱤ ᱠᱟᱛᱮᱫ ᱜᱮ, ᱡᱮᱦᱮᱛᱩ ᱟᱹᱵᱤᱱ ᱱᱚᱣᱟ ᱮᱨᱤᱭᱟ ᱨᱮᱱ ᱠᱟᱹᱴᱤᱡ ᱧᱩᱛᱩᱢᱟᱱ ᱦᱚᱲ ᱠᱟᱱᱟ ᱵᱤᱱ, ᱦᱳᱭ, ᱦᱳᱭ᱾ ᱟᱫᱚ ᱠᱟᱹᱴᱤᱡ ᱟᱹᱵᱤᱱ ᱱᱚᱣᱟ ᱠᱟᱛᱷᱟᱧ ᱞᱟᱹᱭ ᱥᱚᱫᱚᱨ ᱧᱚᱜ ᱟᱹᱵᱤᱱ ᱠᱟᱱᱟ᱾ ᱟᱫᱚ ᱠᱟᱹᱴᱤᱡ ᱮᱴᱠᱮᱴᱚᱬᱮ ᱨᱮ ᱦᱮᱱᱟᱜ ᱞᱤᱧᱟ᱾ ᱟᱫᱚᱞᱤᱧ ᱟᱸᱡᱚᱢ ᱵᱟᱲᱟ ᱠᱟᱜ ᱜᱮᱭᱟ ᱡᱮ ᱡᱟᱦᱟᱸᱭ ᱠᱚ ᱫᱩᱠ ᱵᱤᱯᱚᱫ ᱨᱮ ᱱᱚᱣᱟ ᱯᱟᱠᱷᱟᱯᱟᱠᱷᱤ ᱨᱮᱱ ᱠᱚ ᱯᱟᱲᱟᱣ ᱟᱠᱟᱱᱟ, ᱦᱮᱸ, ᱟᱹᱵᱤᱱ ᱵᱤᱱ ᱜᱚᱲᱚ ᱧᱚᱜ ᱠᱟᱜ ᱠᱚᱣᱟ᱾ ᱟᱪᱪᱷᱟ, ᱟᱪᱪᱷᱟ᱾ ᱟᱫᱚ ᱟᱹᱞᱤᱧᱟᱜ ᱮᱴᱠᱮᱴᱚᱬᱮ ᱫᱚ ᱦᱩᱭᱩᱜ ᱠᱟᱱᱟ, ᱪᱟᱹᱠᱨᱤ ᱢᱟᱞᱤᱧ ᱧᱟᱢ ᱠᱮᱜᱼᱟ, ᱢᱮᱱᱠᱷᱟᱱ ᱚᱸᱰᱮ 1 ᱞᱟᱠᱷ ᱴᱟᱠᱟ ᱠᱚ ᱠᱚᱭᱮᱫ ᱞᱤᱧᱟ᱾ 1 ᱞᱟᱠᱷ ᱴᱟᱠᱟ? ᱦᱳᱭ, 1 ᱞᱟᱠᱷ ᱴᱟᱠᱟ ᱡᱩᱫᱤ ᱦᱩᱱᱟᱹᱝ ᱵᱤᱱ ᱮᱢ ᱧᱚᱜ ᱠᱚᱜᱼᱟ, ᱛᱚᱵᱮ ᱫᱚ ᱪᱟᱹᱠᱨᱤ ᱧᱟᱢ ᱠᱟᱛᱮᱫ ᱟᱹᱵᱤᱱ ᱛᱤᱱ ᱵᱷᱳᱨ ᱵᱟᱹᱞᱤᱧ ᱦᱮᱞᱟᱭᱟ, ᱩᱱ ᱵᱷᱳᱨ ᱫᱚ ᱚᱱᱟ ᱫᱚᱨᱢᱟ ᱯᱩᱭᱥᱟᱹ ᱫᱚ ᱟᱹᱵᱤᱱ ᱜᱮᱞᱤᱧ ᱮᱢᱟ ᱵᱤᱱᱟ᱾ ᱪᱮᱫ ᱵᱤᱱ ᱞᱟᱹᱭᱮᱜᱼᱟ? ᱟᱹᱰᱤᱜᱟᱱ ᱟᱥᱟ ᱟᱹᱜᱩ ᱠᱟᱛᱮᱫ ᱞᱤᱧ ᱦᱮᱡ ᱞᱮᱱᱟ, ᱟᱞᱚᱵᱤᱱ ᱢᱟᱱᱟᱭᱟ ᱜᱚᱢᱠᱮ᱾ ᱮ ᱜᱚ, ᱱᱩᱭ ᱠᱚᱲᱟ ᱜᱤᱫᱽᱨᱟᱹᱢ ᱧᱮᱞᱮ ᱠᱟᱱᱟ? ᱪᱮᱫ ᱞᱮᱠᱟᱢ ᱧᱮᱞᱮ ᱠᱟᱱᱟ? ᱦᱳᱭ, ᱧᱮᱞ ᱢᱟᱧ ᱧᱮᱞᱮ ᱠᱟᱱᱟ, ᱵᱟᱝᱨᱩ ᱫᱷᱟᱨᱟ ᱧᱚᱜ᱾ ᱭᱟ, ᱟᱢ ᱫᱚ ᱥᱤᱨᱤᱭᱟᱥ ᱴᱟᱭᱤᱢ ᱨᱮᱦᱚᱸᱢ ᱠᱚᱢᱮᱰᱤᱭᱟ᱾ ᱭᱟ, ᱪᱮᱫ ᱚᱱᱟ ᱠᱟᱛᱷᱟ ᱫᱚ ᱵᱟᱹᱧ ᱠᱩᱞᱤᱭᱮᱫ ᱢᱮᱭᱟ᱾ ᱤᱧᱤᱧ ᱢᱮᱱᱮᱫᱼᱟ, ᱱᱩᱭ ᱵᱤᱴᱤ ᱞᱟᱹᱜᱤᱫ ᱮ ᱪᱮᱫ ᱞᱮᱠᱟ, ᱜᱟᱱᱚᱜᱼᱟ ᱥᱮ ᱵᱟᱝ? ᱦᱚᱸ, ᱢᱮᱫ ᱢᱩᱠᱷᱟᱹᱱ ᱠᱚᱢᱟ ᱵᱮᱥ ᱜᱮ ᱧᱮᱞᱚᱜ ᱠᱟᱱ ᱛᱟᱭᱟ ᱮᱱᱛᱮᱱ᱾ ᱛᱚᱵᱮ ᱱᱩᱭ ᱜᱮᱞᱟᱝ ᱨᱮᱵᱮᱱ ᱦᱚᱪᱚᱭᱮᱭᱟ, ᱵᱩᱡᱷᱟᱹᱣ ᱠᱮᱜᱼᱟ? ᱨᱮᱵᱮᱱ ᱦᱚᱪᱚᱭᱮᱭᱟ ᱱᱟ᱾ ᱦᱳᱭ᱾ ᱢᱟ ᱮᱱᱛᱮᱫ ᱟᱢ ᱜᱮ᱾ ᱟᱪᱪᱷᱟ ᱜᱚᱝᱠᱮ, ᱟᱨ ᱪᱮᱫ ᱦᱚᱸ ᱵᱟᱹᱵᱤᱱ ᱞᱟᱹᱭ ᱞᱮᱫ ᱫᱚ, ᱞᱟᱹᱭ ᱞᱮᱠᱷᱟᱱ ᱱᱟᱯᱟᱭ ᱠᱚᱜᱼᱟ, ᱟᱸᱡᱚᱢ ᱥᱟᱱᱟᱧ ᱠᱟᱱ ᱛᱟᱦᱮᱸᱜᱼᱟ᱾ ᱞᱟᱹᱭ ᱞᱮᱠᱷᱟᱱ ᱱᱟᱯᱟᱭ ᱠᱚᱜᱼᱟ ᱵᱟ? ᱦᱳᱭ, ᱦᱳᱭ᱾ ᱟᱪᱪᱷᱟ, ᱢᱤᱫᱴᱟᱝ ᱠᱟᱛᱷᱟ᱾ ᱦᱚᱸ, ᱞᱟᱹᱭ ᱵᱤᱱ᱾ ᱯᱩᱭᱥᱟᱹ ᱫᱚᱞᱤᱧ ᱮᱢᱟ ᱵᱤᱱᱟ, ᱠᱤᱱᱛᱩ ᱢᱤᱫᱴᱟᱝ ᱠᱚᱱᱰᱤᱥᱚᱱ᱾ ᱠᱚᱱᱰᱤᱥᱚᱱ? ᱦᱳᱭ᱾ ᱠᱚᱱᱰᱤᱥᱚᱱ ᱯᱩᱭᱥᱟᱹ ᱵᱤᱱ ᱮᱢᱚᱜᱼᱟ, ᱠᱚᱱᱰᱤᱥᱚᱱ ᱚᱱᱟ ᱢᱟᱞᱤᱧ ᱞᱟᱹᱭ ᱠᱮᱜᱼᱟ, ᱯᱩᱭᱥᱟᱹ ᱧᱟᱢ ᱞᱮᱠᱷᱟᱱ ᱫᱚᱨᱢᱟ ᱯᱩᱭᱥᱟᱹ ᱞᱤᱧ ᱮᱢ ᱮᱢ ᱛᱮᱞᱤᱧ ᱦᱟᱞᱟ ᱜᱚᱫ ᱠᱟᱜᱼᱟ᱾ ᱵᱟᱝᱟ, ᱟᱹᱞᱤᱧ ᱫᱚ ᱚᱱᱟ ᱠᱚᱱᱰᱤᱥᱚᱱ ᱫᱚ ᱵᱟᱝᱟ᱾ ᱚᱱᱟ ᱫᱚ ᱵᱟᱝ? ᱚᱦᱚᱸ, ᱢᱟᱱᱮ ᱱᱚᱣᱟ ᱢᱤᱫᱴᱟᱝ ᱠᱚᱱᱰᱤᱥᱚᱱ ᱞᱤᱧ ᱞᱟᱹᱭᱟᱵᱤᱱ ᱫᱚ, ᱦᱮᱸ᱾ ᱚᱱᱟ ᱞᱤᱧ ᱞᱟᱹᱭᱟᱵᱤᱱ ᱠᱷᱟᱱ ᱫᱚ, ᱚᱱᱟ ᱡᱩᱫᱤ ᱵᱤᱱ ᱢᱟᱱᱟᱣᱟ ᱢᱮᱱᱠᱷᱟᱱ ᱫᱚ, ᱚᱱᱟ ᱯᱩᱭᱥᱟᱹ ᱫᱚ ᱟᱹᱵᱤᱱᱟᱜ ᱜᱮ᱾ ᱟᱪᱪᱷᱟ, ᱢᱟᱱᱮ ᱮᱢ ᱨᱩᱣᱟᱹᱲ ᱵᱟᱝ ᱦᱩᱭᱩᱜᱼᱟ? ᱮᱢ ᱨᱩᱣᱟᱹᱲ ᱦᱚᱸ ᱵᱟᱝ ᱦᱩᱭᱩᱜᱼᱟ᱾ ᱟᱫᱚ ᱨᱮᱵᱮᱱ ᱵᱤᱱ ᱥᱮ᱾ ᱟᱹᱰᱤ ᱨᱟᱹᱥᱠᱟᱹ ᱨᱮᱱᱟᱜ ᱠᱟᱛᱷᱟ ᱛᱚᱵᱮ᱾ ᱜᱚᱝᱠᱮ, ᱞᱟᱹᱭ ᱵᱤᱱ ᱥᱮ, ᱪᱮᱫ ᱠᱚᱱᱰᱤᱥᱚᱱ ᱢᱟᱥᱮ? ᱠᱚᱱᱰᱤᱥᱚᱱ ᱫᱚ ᱦᱩᱭᱩᱜ ᱠᱟᱱᱟ, ᱟᱹᱞᱤᱧᱤᱡ ᱦᱚᱯᱚᱱ ᱮᱨᱟ ᱵᱟᱯᱞᱟᱜ ᱵᱤᱱ᱾ ᱭᱟ, ᱫᱮ ᱞᱚᱜᱚᱱᱚᱜ ᱢᱮ᱾ ᱭᱟ, ᱟᱢ ᱢᱟ ᱚᱱᱮ ᱚᱱᱠᱟ ᱠᱟᱹᱴᱤᱡ ᱞᱚᱜᱚᱱ ᱧᱚᱜᱚᱜ ᱢᱮ, ᱠᱟᱛᱷᱟ ᱠᱟᱹᱴᱤᱡ ᱤᱧᱟᱹᱜ ᱵᱩᱡᱷᱟᱹᱣ ᱛᱤᱧ ᱢᱮ᱾ ᱭᱟ, ᱵᱩᱡᱷᱟᱹᱣ ᱫᱚᱧ ᱵᱩᱡᱷᱟᱹᱣ ᱫᱟᱲᱮᱭᱟᱜ ᱠᱟᱱ ᱜᱮᱭᱟ, ᱮᱱᱛᱮ ᱨᱮᱦᱚᱸ᱾ ᱵᱟᱲᱟᱭᱟᱢ ᱯᱤᱝᱠᱤ, ᱪᱮᱫᱟᱜ ᱪᱚ ᱤᱧ ᱢᱟ ᱫᱤᱱ ᱥᱟᱨᱟ ᱜᱮ ᱧᱟᱯᱟᱢᱚᱜ ᱥᱟᱱᱟᱧ ᱠᱟᱱᱟ᱾ ᱤᱧ ᱦᱚᱸᱛᱚ ᱵᱤᱡᱚᱭ, ᱫᱤᱱ ᱥᱟᱨᱟ ᱜᱮ ᱟᱢ ᱥᱚᱸᱜᱮ ᱧᱟᱯᱟᱢ ᱥᱟᱱᱟᱧ ᱠᱟᱱᱟ᱾ ᱥᱟᱹᱨᱤ? ᱦᱮᱸ᱾ ᱮ ᱵᱟᱹᱵᱩ, ᱦᱮᱸ᱾ ᱪᱮᱫ ᱦᱚᱸ ᱵᱟᱹᱵᱤᱱ ᱞᱟᱹᱭ ᱨᱩᱣᱟᱹᱲ ᱞᱮᱫ ᱫᱚ? ᱜᱚᱝᱠᱮ᱾ ᱞᱟᱹᱭ ᱵᱤᱱ, ᱞᱟᱹᱭ ᱵᱤᱱ᱾ ᱜᱚᱝᱠᱮ, ᱠᱚᱱᱰᱤᱥᱚᱱ ᱢᱟ ᱚᱠᱟ ᱞᱮᱠᱟ ᱛᱟᱞᱤᱧ ᱵᱩᱡᱷᱟᱹᱣᱮᱜᱼᱟ᱾ ᱵᱟᱝᱟ, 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 ᱱᱚᱣᱟ ᱫᱚ ᱵᱟᱭ ᱜᱟᱱᱚᱜᱼᱟ, ᱱᱚᱣᱟ ᱠᱚᱱᱰᱤᱥᱚᱱ ᱫᱚ ᱵᱟᱭ ᱜᱟᱱᱚᱜᱼᱟ᱾ ᱟᱹᱵᱤᱱ ᱡᱩᱫᱤ ᱚᱱᱟ ᱠᱚᱱᱰᱤᱥᱚᱱ ᱨᱮ ᱵᱟᱹᱵᱤᱱ ᱨᱮᱵᱮᱱ ᱠᱟᱱᱟ, ᱛᱚᱵᱮ ᱟᱹᱞᱤᱧ ᱦᱚᱸ 1 ᱞᱟᱠᱷ ᱴᱟᱠᱟ ᱫᱚ ᱵᱟᱹᱞᱤᱧ ᱮᱢ ᱫᱟᱲᱮᱭᱟᱵᱤᱱᱟ᱾ ᱢᱟ, ᱟᱫᱚ ᱟᱹᱵᱤᱱ ᱜᱮ ᱩᱭᱦᱟᱹᱨᱚᱜ ᱵᱤᱱ, ᱢᱟᱱᱮ 1 ᱞᱟᱠᱷ ᱴᱟᱠᱟ ᱵᱤᱱ ᱦᱟᱛᱟᱣᱟ ᱥᱮ ᱵᱟᱹᱵᱤᱱ ᱦᱟᱛᱟᱣᱟ? ᱜᱚᱝᱠᱮ, ᱯᱩᱭᱥᱟᱹ ᱫᱚᱞᱤᱧ ᱦᱟᱛᱟᱣ ᱠᱮᱫ ᱜᱮᱭᱟ, ᱴᱟᱠᱟ ᱫᱚ, ᱟᱫᱚ ᱚᱱᱟ ᱫᱚ ᱨᱩᱣᱟᱹᱲ ᱠᱮᱵᱤᱱ ᱟᱹᱞᱤᱧ ᱦᱩᱱᱟᱹᱝ ᱫᱚᱨᱢᱟ ᱟᱠᱟᱨ ᱛᱮ? ᱚᱱᱠᱟ ᱫᱚ ᱵᱟᱝᱟ, ᱟᱹᱞᱤᱧ ᱡᱟᱦᱟᱸ ᱠᱚᱱᱰᱤᱥᱚᱱ ᱞᱤᱧ ᱫᱚᱦᱚ ᱟᱠᱟᱫᱼᱟ, ᱱᱚᱣᱟ ᱜᱮ ᱯᱷᱟᱭᱱᱟᱞ ᱠᱚᱱᱰᱤᱥᱚᱱ ᱫᱚ᱾ ᱡᱩᱫᱤ ᱟᱹᱵᱤᱱ ᱪᱟᱹᱠᱨᱤ ᱯᱨᱚᱛᱤ ᱫᱚᱨᱚᱫ ᱢᱮᱱᱟᱜ ᱛᱟᱹᱵᱤᱱᱟ, ᱮᱱᱠᱷᱟᱱ ᱫᱚ ᱱᱟᱦᱟᱜ ᱟᱹᱞᱤᱧᱟᱜ ᱠᱟᱛᱷᱟ ᱨᱮᱵᱤᱱ ᱨᱮᱵᱮᱱᱟ, ᱟᱨ ᱡᱩᱫᱤ ᱵᱟᱹᱱᱩᱜ ᱠᱷᱟᱱ ᱫᱚ ᱢᱟ ᱟᱹᱵᱤᱱ ᱜᱮ ᱧᱮᱞ ᱵᱤᱱ᱾ ᱪᱟᱹᱠᱨᱤ ᱡᱩᱫᱤ ᱟᱹᱞᱤᱧ ᱱᱤᱦᱟᱹᱛᱤ ᱟᱯᱱᱟᱨ ᱥᱟᱱᱟᱭᱮᱫ ᱞᱤᱧᱟ, ᱛᱚᱵᱮ ᱱᱚᱰᱮ ᱱᱤᱦᱟᱹᱛᱤ ᱡᱟᱶᱟᱭ ᱜᱚᱢᱠᱮ ᱦᱩᱭ ᱟᱹᱞᱤᱧᱟ᱾ ᱦᱳᱭ᱾ ᱢᱟᱥᱮ ᱞᱚᱜᱚᱱ ᱫᱷᱟᱨᱟ ᱧᱚᱜ ᱞᱟᱹᱭ ᱵᱤᱱ ᱩᱭᱦᱟᱹᱨ ᱵᱟᱲᱟ ᱠᱟᱛᱮ᱾ ᱟᱹᱰᱤ ᱢᱩᱥᱠᱤᱞ ᱨᱤᱧ ᱯᱟᱲᱟᱣᱮᱱᱟ᱾ ᱡᱟᱦᱟᱸ ᱞᱮᱠᱟ ᱱᱩᱭ ᱠᱤᱥᱟᱹᱬ ᱜᱚᱢᱠᱮ ᱠᱚᱱᱰᱤᱥᱚᱱᱮ ᱮᱢ ᱠᱮᱜᱼᱟᱭ, ᱟᱨ ᱱᱩᱭ ᱦᱚᱯᱚᱱ ᱮᱨᱟ ᱢᱟ ᱜᱚᱴᱟᱧ ᱧᱮᱞ ᱠᱟᱫᱮᱭᱟ, ᱡᱷᱚᱛᱚ ᱠᱚᱲᱟ ᱥᱟᱞᱟᱜ ᱥᱟᱹᱜᱟᱹᱭ ᱢᱮᱱᱟᱜ ᱛᱟᱭᱟ᱾ ᱱᱩᱭ ᱥᱟᱞᱟᱜ ᱤᱧ ᱵᱟᱯᱞᱟᱭ ᱢᱤᱛᱟᱹᱧ ᱠᱟᱱᱟᱭ, ᱪᱮᱫ ᱤᱧ ᱪᱤᱠᱟᱹᱭᱟ? ᱡᱩᱫᱤ ᱪᱟᱹᱠᱨᱤᱧ ᱟᱯᱱᱟᱨᱮᱜᱼᱟ, ᱛᱚᱵᱮ ᱱᱚᱰᱮ ᱵᱟᱯᱞᱟ ᱛᱮ ᱦᱩᱭᱟᱹᱧ ᱠᱟᱱᱟ᱾ ᱟᱨ ᱡᱩᱫᱤ ᱪᱟᱹᱠᱨᱤ ᱵᱟᱹᱧ ᱟᱯᱱᱟᱨᱮᱜᱼᱟ, ᱪᱟᱹᱠᱨᱤ ᱵᱟᱹᱧ ᱧᱟᱢᱟ, ᱛᱚᱵᱮ ᱢᱟ ᱡᱷᱚᱛᱚᱱᱟᱜ ᱜᱚᱱᱰᱚᱜᱳᱞ ᱪᱟᱵᱟᱜᱼᱟ᱾ ᱪᱮᱫᱟᱜ ᱥᱮ ᱤᱱᱴᱟᱨᱵᱷᱤᱭᱩ ᱮᱢᱚᱜ ᱜᱮ ᱰᱟᱹᱝᱨᱤ ᱟᱹᱠᱷᱨᱤᱧ ᱠᱟᱛᱮ ᱤᱧ ᱪᱟᱞᱟᱣ ᱞᱮᱱᱟ᱾ ᱚᱞ ᱯᱟᱲᱦᱟᱣ ᱡᱚᱠᱷᱟ ᱤᱧ ᱵᱟᱵᱟ ᱵᱟᱹᱫᱽ ᱮ ᱵᱚᱱᱫᱚᱠ ᱞᱮᱜᱼᱟᱭ, ᱛᱮᱦᱮᱧ ᱫᱷᱟᱹᱵᱤᱡ ᱟᱹᱣᱨᱤ ᱚᱱᱟ ᱟᱹᱣᱨᱤ ᱨᱟᱲᱟᱭᱟ᱾ ᱤᱧ ᱡᱩᱫᱤ ᱪᱟᱹᱠᱨᱤᱭᱟᱹᱧ, ᱛᱚᱵᱮ ᱫᱚ ᱚᱱᱟ ᱫᱚᱨᱢᱟ ᱯᱩᱭᱥᱟᱹ ᱛᱮ ᱵᱟᱹᱫᱽ ᱠᱚᱦᱚᱸ ᱞᱮ ᱨᱟᱲᱟ ᱨᱩᱣᱟᱹᱲᱟ, ᱚᱱᱟ ᱥᱟᱞᱟᱜ ᱛᱮ ᱟᱨᱦᱚᱸ ᱮᱢᱟᱱ ᱛᱮᱢᱟᱱ ᱡᱷᱚᱛᱚᱱᱟᱜ ᱟᱞᱮᱭᱟᱜ ᱥᱩᱠ ᱫᱤᱱ ᱦᱤᱡᱩᱜ ᱛᱟᱞᱮᱭᱟ, ᱚᱲᱟᱜ ᱫᱩᱣᱟᱹᱨ ᱦᱚᱸᱧ ᱠᱮᱴᱮᱡᱟ᱾ ᱟᱨ ᱡᱩᱫᱤ ᱱᱩᱠᱩᱣᱟᱜ ᱠᱟᱛᱷᱟ ᱨᱮ ᱵᱟᱹᱧ ᱨᱮᱵᱮᱱ ᱠᱟᱱᱟ, ᱛᱚᱵᱮ ᱢᱟ ᱥᱟᱱᱟᱢ ᱡᱷᱚᱛᱚᱱᱟᱜ ᱜᱚᱱᱰᱚᱜᱳᱞ ᱪᱟᱵᱟᱜ ᱠᱟᱱᱟ᱾ ᱨᱮᱵᱮᱱ ᱛᱮᱜᱮ ᱦᱩᱭᱟᱹᱧᱟ, ᱡᱟᱦᱟᱸ ᱟᱠᱟᱱ ᱜᱮ ᱨᱮᱵᱮᱱᱚᱜ ᱟᱹᱧ᱾ ᱟᱪᱪᱷᱟ ᱠᱤᱥᱩᱱ ᱵᱟᱹᱵᱩ᱾ ᱦᱚᱸ ᱜᱚᱢᱠᱮ᱾ ᱪᱮᱫ ᱵᱤᱱ ᱩᱭᱦᱟᱹᱨ ᱟᱹᱪᱩᱨ ᱵᱟᱲᱟ ᱠᱮᱜᱼᱟ? ᱟᱫᱚ ᱜᱚᱢᱠᱮ, ᱟᱹᱰᱤᱜᱟᱱ ᱩᱭᱦᱟᱹᱨ ᱟᱹᱪᱩᱨ ᱠᱟᱛᱮᱫ ᱱᱤᱭᱟᱹ ᱠᱟᱛᱷᱟ ᱜᱮᱞᱤᱧ ᱢᱮᱱᱟ, ᱴᱟᱠᱟ ᱠᱷᱟᱱ ᱫᱚ ᱨᱮᱵᱮᱱ ᱜᱮᱭᱟᱹᱧ᱾